ᱟᱵᱚ ᱠᱚ ᱛᱟᱞᱟᱨᱮ ᱟᱨ ᱢᱤᱫᱴᱟᱝ ᱟᱵᱚᱭᱤᱡ ᱱᱮᱣᱛᱟ ᱯᱮᱲᱟ ᱢᱚᱝᱜᱚᱞ ᱵᱟᱥᱠᱮ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱱᱟᱥᱮᱱᱟᱜ ᱥᱤᱴ ᱠᱤᱱ ᱦᱟᱢᱮᱴᱟ᱾ ᱱᱚᱰᱮ ᱥᱤᱴ ᱯᱷᱟᱸᱠᱟ ᱜᱮᱭᱟ ᱟᱹᱠᱤᱱᱟᱜ᱾ ᱡᱟᱦᱟᱸᱭ ᱜᱮ ᱮᱥᱤᱥᱴᱮᱱᱴ ᱡᱮᱞᱟᱨ ᱦᱮᱱᱟᱜ ᱠᱤᱱᱟ ᱠᱳᱨᱟᱯᱩᱴ ᱨᱮ᱾ ᱥᱟᱠᱨᱟᱛ ᱯᱚᱨᱚᱵᱽ ᱫᱚ ᱞᱮᱴᱚ ᱯᱤᱴᱷᱟᱹ ᱡᱚᱢ ᱥᱟᱶᱛᱮ ᱦᱟᱺᱰᱤ ᱠᱚᱢ ᱧᱩ ᱧᱩᱣᱟᱱ ᱠᱷᱟᱱ ᱜᱮ ᱤᱱᱟᱹᱜᱮ ᱥᱟᱠᱨᱟᱛ ᱯᱚᱨᱚᱵᱽ᱾ ᱚᱱᱟ ᱥᱟᱶᱛᱮ ᱢᱩᱪᱟᱹᱫ ᱨᱮᱫᱚᱢ ᱵᱮᱡᱷᱟᱢ ᱛᱩᱧ ᱛᱟᱨᱟ ᱠᱟᱜᱼᱟ᱾ ᱤᱱᱟᱹᱜᱮ ᱟᱹᱛᱩ ᱫᱤᱥᱚᱢ ᱨᱮ ᱪᱟᱹᱞᱩ ᱟᱠᱟᱱᱟ᱾ ᱢᱮᱱᱠᱷᱟᱱ ᱚᱱᱟ ᱥᱟᱶᱛᱮ ᱱᱚᱰᱮ ᱥᱩᱱᱟᱹᱣᱰᱟ ᱫᱚ ᱡᱟᱦᱟᱸ ᱫᱚ ᱵᱟᱨᱥᱤᱧ ᱦᱩᱭᱩᱜ ᱠᱟᱱ ᱛᱟᱦᱮᱸᱫ, ᱱᱚᱣᱟ ᱥᱟᱠᱨᱟᱛ ᱯᱚᱨᱚᱵᱽ ᱧᱩᱛᱩᱢ ᱛᱮ ᱟᱠᱷᱲᱟ ᱟᱨ ᱵᱟᱝ ᱠᱷᱮᱞᱳᱰ ᱦᱮᱯᱨᱟᱣ, ᱢᱮᱱᱠᱷᱟᱱ ᱱᱤᱭᱟᱹ ᱫᱷᱟᱣ ᱫᱚ ᱮᱥᱳᱥᱤᱭᱮᱥᱚᱱ ᱟᱡᱟᱜ ᱩᱭᱦᱟᱹᱨ ᱟᱨ ᱫᱤᱥ ᱦᱩᱫᱤᱥ ᱤᱫᱤ ᱠᱟᱛᱮ ᱴᱷᱟᱹᱣᱠᱟᱹ ᱜᱚᱴᱟ ᱠᱮᱫᱟ ᱡᱮ ᱵᱟᱨ ᱫᱤᱱ ᱫᱚ ᱵᱟᱵᱚᱱ ᱠᱚᱨᱟᱣᱟ, ᱢᱤᱫ ᱫᱤᱱ ᱫᱚᱵᱚᱱ ᱠᱚᱨᱟᱣᱟ᱾ ᱡᱮᱦᱮᱛᱩ ᱱᱚᱣᱟ ᱥᱮᱥᱚᱱ ᱨᱮ ᱟᱹᱰᱤᱜᱟᱱ ᱚᱠᱛᱚ ᱨᱮᱱᱟᱜ ᱟᱱᱟᱴ ᱦᱤᱡᱩᱜ ᱠᱟᱱᱟ᱾ ᱡᱮᱢᱚᱱ ᱞᱟᱹᱭ ᱞᱮᱠᱷᱟᱱ ᱜᱟᱱᱚᱜᱼᱟ, ᱜᱤᱫᱟᱹᱨ ᱯᱤᱫᱟᱹᱨ ᱠᱚ ᱦᱟᱨᱟᱭᱮᱱᱟ, ᱩᱱᱠᱩᱣᱟᱜ ᱚᱞ ᱥᱟᱶᱛᱮ ᱮᱠᱡᱟᱢ ᱠᱚᱦᱚᱸ ᱱᱚᱣᱟ ᱡᱟᱱᱩᱣᱟᱨᱤ ᱨᱮᱜᱮ ᱛᱟᱦᱮᱱ ᱠᱟᱱᱟ᱾ ᱚᱱᱟ ᱩᱭᱦᱟᱹᱨ ᱟᱨ ᱫᱤᱥ ᱦᱩᱫᱤᱥ ᱤᱫᱤ ᱠᱟᱛᱮ ᱟᱞᱮ ᱞᱮ ᱴᱷᱟᱹᱣᱠᱟᱹ ᱜᱚᱴᱟ ᱠᱮᱜᱼᱟ ᱡᱮ ᱱᱚᱣᱟ ᱥᱟᱠᱨᱟᱛ ᱯᱚᱨᱚᱵᱽ ᱦᱤᱞᱳᱜ ᱡᱟᱦᱟᱸ ᱛᱤᱥ ᱪᱷᱩᱴᱤ ᱧᱟᱢᱚᱜ ᱠᱟᱱᱟ, ᱤᱱᱟᱹ ᱦᱤᱞᱳᱜ ᱜᱮ ᱟᱵᱚ ᱵᱮᱡᱷᱟ ᱛᱩᱧ ᱥᱟᱶᱛᱮ ᱥᱟᱠᱨᱟᱛ ᱯᱚᱨᱚᱵᱽ ᱨᱮᱱᱟᱜ ᱥᱯᱳᱨᱴᱥ ᱵᱚᱱ ᱠᱚᱨᱟᱣ ᱛᱚᱨᱟ ᱠᱟᱜᱼᱟ᱾ ᱟᱨ ᱢᱩᱪᱟᱹᱫ ᱨᱮᱫᱚ ᱟᱠᱷᱲᱟ ᱵᱚᱱ ᱢᱮᱴᱟᱣ ᱠᱟᱜᱼᱟ᱾ ᱤᱱᱟᱹᱜᱮ ᱨᱟᱹᱥᱠᱟᱹ ᱢᱤᱫᱩᱱ ᱨᱮᱱᱟᱜ ᱢᱤᱫᱴᱟᱝ ᱢᱚᱠᱟ᱾ ᱟᱨ ᱚᱱᱟᱜᱮ ᱩᱭᱦᱟᱹᱨ ᱤᱫᱤ ᱠᱟᱛᱮ ᱛᱮᱦᱮᱧ ᱟᱹᱫᱤᱵᱟᱹᱥᱤ ᱞᱟᱠᱪᱟᱨ ᱥᱮᱢᱞᱮᱫ ᱥᱟᱠᱨᱟᱛ ᱯᱚᱨᱚᱵᱽ ᱦᱤᱞᱳᱜ ᱜᱮ ᱥᱯᱳᱨᱴᱥ ᱦᱚᱸᱭ ᱠᱚᱨᱟᱣ ᱛᱚᱨᱟ ᱠᱮᱜᱼᱟ ᱟᱨ ᱟᱠᱷᱲᱟ ᱦᱚᱸᱭ ᱢᱮᱴᱟᱣ ᱜᱮᱭᱟ᱾ ᱚᱱᱟᱜᱮ ᱟᱞᱮᱭᱟᱜ ᱩᱭᱦᱟᱹᱨ᱾ ᱟᱫᱚ ᱡᱟᱹᱥᱛᱤ ᱵᱟᱝ ᱞᱟᱹᱭ ᱠᱟᱛᱮ ᱱᱚᱰᱮ ᱟᱹᱫᱤᱵᱟᱹᱥᱤ ᱞᱟᱠᱪᱟᱨ ᱥᱮᱢᱞᱮᱫ ᱨᱤᱱ ᱥᱟᱢ ᱵᱟᱹᱵᱩ ᱞᱤᱧ ᱱᱮᱦᱚᱨ ᱠᱮᱜᱼᱟ ᱡᱮ ᱡᱟᱦᱟᱸ ᱛᱤᱱᱟᱹᱝ ᱠᱷᱮᱞ ᱠᱷᱮᱞᱳᱰ ᱦᱮᱯᱨᱟᱣ ᱠᱚ ᱫᱟᱲᱮ ᱟᱠᱟᱱᱟ, ᱩᱱᱠᱩ ᱠᱚᱣᱟᱜ ᱞᱤᱥᱴ ᱟᱹᱜᱩ ᱠᱟᱛᱮ ᱵᱤᱱ ᱦᱤᱡᱩᱜᱼᱟ ᱥᱟᱢᱱᱟ ᱛᱮ, ᱡᱟᱦᱟᱸ ᱠᱤ ᱟᱹᱵᱤᱱ ᱵᱤᱱ ᱯᱟᱲᱦᱟᱣ ᱥᱚᱡᱷᱮᱭᱟ, ᱡᱟᱦᱟᱸᱭ ᱠᱚ ᱯᱨᱟᱭᱤᱡᱽ ᱠᱚ ᱤᱫᱤᱭᱟ᱾ ᱟᱫᱚ ᱜᱚᱢᱠᱮ ᱠᱚ ᱡᱟᱦᱟᱸ ᱛᱤᱱᱟᱹᱜ ᱢᱟᱹᱪᱤ ᱨᱮᱵᱚᱱ, ᱢᱟᱱ ᱢᱟᱹᱪᱤ ᱨᱮᱵᱚᱱ ᱫᱩᱲᱩᱵ ᱟᱠᱟᱱᱟ, ᱛᱮᱦᱮᱧ ᱫᱚ ᱟᱠᱷᱲᱟ ᱨᱮᱱᱟᱜ, ᱟᱠᱷᱲᱟ ᱢᱮᱴᱟᱣ ᱨᱮᱱᱟᱜ ᱵᱚᱱ ᱩᱭᱦᱟᱹᱨᱟ᱾ ᱛᱮᱦᱮᱧ ᱫᱚ ᱡᱟᱹᱥᱛᱤ ᱜᱮ ᱵᱟᱵᱚᱱ ᱜᱟᱞᱚᱪᱟ, ᱪᱮᱫᱟᱜ ᱥᱮ ᱨᱮᱭᱟᱲ ᱦᱚᱸ ᱨᱮᱭᱟᱲ ᱠᱟᱱ ᱜᱮᱭᱟ᱾ ᱟᱫᱚ ᱚᱱᱟᱛᱮ ᱚᱱᱟ ᱯᱟᱦᱴᱟ ᱵᱟᱝ ᱪᱟᱞᱟᱣ ᱠᱟᱛᱮ ᱟᱵᱚ ᱩᱲᱤᱥᱥᱟ ᱨᱮ ᱱᱚᱣᱟ ᱛᱮᱦᱮᱧ ᱥᱤᱨᱯᱟᱹ ᱮᱢᱚᱜ ᱵᱟᱠᱷᱨᱟ ᱵᱚᱱ ᱨᱤᱠᱟᱹᱭᱟ᱾ ᱟᱫᱚᱧ ᱱᱮᱦᱚᱨ ᱠᱟᱱᱟ ᱥᱟᱢ ᱵᱟᱹᱵᱩ, ᱢᱤᱢᱤᱫ ᱫᱚᱱ ᱛᱮ ᱢᱟ ᱟᱹᱵᱤᱱ ᱱᱚᱛᱮ ᱦᱮᱡ ᱠᱟᱛᱮ ᱞᱟᱹᱭ ᱥᱚᱫᱚᱨ ᱵᱤᱱ ᱡᱮ ᱚᱠᱚᱭ ᱠᱚ ᱯᱷᱟᱥᱴ ᱥᱮᱠᱮᱱᱰ ᱠᱚ ᱧᱟᱢ ᱟᱠᱟᱱᱟ, ᱚᱱᱟ ᱞᱟᱹᱭ ᱥᱚᱫᱚᱨ ᱵᱤᱱ᱾ ᱦᱮᱞᱳ᱾ ᱫᱟᱫᱟ, ᱟᱹᱰᱤ ᱟᱹᱰᱤ ᱥᱟᱨᱦᱟᱣ᱾ ᱡᱟᱣᱛᱮ ᱱᱤᱭᱟᱹ ᱵᱚᱪᱷᱚᱨᱟᱜ ᱥᱯᱳᱨᱴᱥ ᱨᱮ, ᱠᱟᱞᱪᱟᱨᱟᱞ ᱥᱯᱳᱨᱴᱥ ᱠᱟᱱ ᱛᱟᱵᱚᱱᱟ, ᱡᱟᱣ ᱡᱚᱥ ᱛᱩᱧ ᱞᱮᱠᱟᱛᱮ ᱥᱤᱯᱤ ᱢᱟᱹᱡᱷᱤ ᱯᱷᱟᱥᱴ ᱯᱨᱟᱭᱤᱡᱽ ᱠᱚ ᱧᱟᱢ ᱟᱠᱟᱫᱟ᱾ ᱥᱮᱠᱮᱱᱰ ᱵᱤᱡᱚᱭ ᱥᱤᱝ᱾ ᱜᱚᱢᱠᱮ᱾ ᱛᱟᱨᱯᱚᱨᱮ ᱠᱩᱲᱤ ᱵᱚᱭᱦᱟ ᱠᱚ ᱵᱟᱠᱷᱨᱟ ᱴᱩᱠᱩᱡ᱾ ᱦᱟᱯᱮ, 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 ᱢᱤᱫᱴᱮᱱ ᱛᱮ ᱞᱟᱹᱭ ᱵᱤᱱ᱾ ᱜᱚᱢᱠᱮ, ᱫᱩᱨᱜᱟᱪᱚᱨᱚᱱ ᱵᱟᱹᱵᱩ ᱞᱤᱧ ᱱᱮᱦᱚᱨ ᱠᱤᱱᱟ, ᱱᱚᱣᱟ ᱥᱤᱨᱯᱟᱹ ᱫᱚ ᱩᱱᱠᱤᱱ ᱠᱤᱱ ᱮᱢᱚᱜᱼᱟ᱾ ᱱᱚᱛᱮ᱾ ᱛᱤ ᱵᱚᱱ ᱛᱷᱟᱭᱚ ᱢᱟ᱾ ᱛᱷᱟᱭᱚ ᱡᱚᱝ ᱢᱟ᱾ ᱟᱹᱰᱤ ᱡᱚᱥ ᱠᱤᱱ ᱛᱩᱧᱟ᱾ ᱜᱚᱢᱠᱮ, ᱟᱹᱵᱤᱱ ᱚᱸᱰᱮ ᱜᱮ ᱟᱨ ᱢᱤᱫᱴᱟᱝ ᱚᱱᱟ ᱵᱤᱱ ᱮᱢ ᱛᱚᱨᱟᱭᱟ᱾ ᱥᱮᱠᱮᱱᱰ ᱯᱨᱟᱭᱤᱡᱽ ᱵᱤᱡᱚᱭ ᱥᱤᱝ᱾ ᱵᱤᱡᱚᱭ ᱥᱤᱝ᱾ ᱟᱹᱰᱤ ᱪᱚᱨᱚᱠ ᱠᱤᱱ ᱠᱷᱮᱞ ᱞᱮᱫ ᱛᱟᱦᱮᱸᱫ᱾ ᱛᱷᱟᱭᱚ ᱡᱚᱝ ᱟᱵᱚᱱ᱾ ᱟᱹᱰᱤ ᱟᱹᱰᱤ ᱥᱟᱨᱦᱟᱣ ᱫᱩᱨᱜᱟᱹ ᱜᱚᱢᱠᱮ, ᱥᱤᱴ ᱵᱤᱱ ᱦᱟᱢᱮᱴᱟ᱾ ᱴᱩᱠᱩᱡ ᱫᱟᱞ᱾ ᱡᱟᱥᱢᱤᱱ ᱴᱩᱰᱩ᱾ ᱠᱩᱲᱤ ᱠᱚᱣᱟᱜ ᱴᱩᱠᱩᱡ ᱫᱟᱞ ᱱᱚᱣᱟ ᱫᱚ᱾ ᱱᱚᱣᱟ ᱥᱤᱨᱯᱟᱹ ᱫᱚᱵᱤᱱ ᱮᱢᱟ᱾ ᱯᱩᱭᱞᱩ, ᱯᱩᱭᱞᱩ, ᱥᱮᱠᱮᱱᱰ᱾ ᱯᱩᱭᱞᱩ ᱥᱤᱨᱯᱟᱹ᱾ ᱜᱚᱢᱠᱮ ᱵᱟᱵᱩᱨᱟᱭ ᱦᱮᱢᱵᱨᱚᱢ᱾ ᱟᱹᱰᱤ ᱪᱚᱨᱚᱠ ᱠᱤᱱ ᱠᱷᱮᱞ ᱞᱮᱫ ᱛᱟᱦᱮᱸᱜᱼᱟ᱾ ᱱᱚᱣᱟ ᱥᱤᱨᱯᱟᱹ ᱫᱚᱠᱤᱱ ᱪᱟᱞᱟ ᱜᱚᱢᱠᱮ ᱵᱟᱵᱩᱨᱟᱭ ᱦᱮᱢᱵᱨᱚᱢ᱾ ᱵᱟᱵᱟ ᱫᱚ ᱟᱨ ᱢᱤᱫᱴᱟᱝ ᱨᱮᱱᱟᱜ ᱜᱮ ᱟᱹᱵᱤᱱ ᱪᱟᱞ ᱵᱟᱠᱷᱨᱟ᱾ ᱥᱮᱠᱮᱱᱰ ᱯᱨᱟᱭᱤᱡᱽ ᱴᱩᱠᱩᱡ ᱫᱟᱞ, ᱱᱚᱢᱤᱛᱟ ᱦᱮᱢᱵᱨᱚᱢ᱾ ᱵᱟᱵᱟ ᱫᱟ, ᱟᱹᱰᱤ ᱟᱹᱰᱤ ᱥᱟᱨᱦᱟᱣ, ᱟᱹᱵᱤᱱᱟᱜ ᱢᱟᱱ ᱢᱟᱹᱪᱤ ᱵᱤᱱ ᱦᱟᱢᱮᱴᱟ᱾ Junior boys 50 meter race, first prize, Bimal Bikram Tudu. ᱱᱚᱣᱟ ᱯᱨᱟᱭᱤᱡᱽ ᱫᱚᱠᱤᱱ ᱧᱟᱢᱟ ᱜᱚᱢᱠᱮ ᱢᱚᱝᱜᱚᱞ ᱵᱟᱥᱠᱮ᱾ Bimal Bikram Tudu, first prize, 50 meter race. ᱱᱚᱢᱚ ᱠᱟᱨᱱᱟ ᱦᱟᱸ, ᱡᱚᱛᱚ ᱦᱚᱲ ᱱᱚᱢᱚ ᱟᱠᱚ ᱢᱮ, ᱦᱳᱭ᱾ ᱥᱮᱠᱮᱱᱰ ᱨᱟᱡᱽᱵᱤᱨ ᱦᱮᱢᱵᱨᱚᱢ᱾ ᱟᱹᱰᱤ ᱥᱟᱨᱦᱟᱣ᱾ ᱛᱟᱨᱯᱚᱨᱮ ᱡᱩᱱᱤᱭᱚᱨ ᱵᱤᱥᱠᱩᱴ ᱜᱮᱨ᱾ ᱠᱤᱰᱥ ᱠᱚ ᱞᱟᱹᱜᱤᱫ ᱛᱮ ᱵᱤᱥᱠᱩᱴ ᱜᱮᱨ ᱯᱷᱟᱨᱥᱴ ᱯᱨᱟᱭᱤᱡᱽ ᱠᱤᱱ ᱦᱟᱢᱮᱴ ᱟᱠᱟᱫᱼᱟ ᱵᱷᱟᱜᱽᱭᱚᱥᱨᱤ ᱦᱮᱢᱵᱨᱚᱢ᱾ ᱦᱮᱞᱳ, ᱦᱮᱞᱳ᱾ ᱱᱚᱣᱟ ᱯᱨᱟᱭᱤᱡᱽ ᱫᱚᱠᱤᱱ ᱧᱟᱢᱟ ᱜᱚᱢᱠᱮ ᱫᱷᱚᱱᱩ ᱦᱮᱢᱵᱨᱚᱢ, ᱡᱟᱦᱟᱸᱭ ᱠᱤ ᱫᱤᱥᱚᱢ ᱡᱟᱦᱮᱨ ᱜᱟᱲ ᱥᱚᱱᱟᱵᱮᱲᱟ ᱨᱤᱱᱤᱡ ᱡᱚᱜᱽ ᱢᱟᱹᱡᱷᱤ ᱞᱮᱠᱟᱛᱮ ᱦᱮᱱᱟᱜ ᱠᱤᱱᱟ᱾ ᱵᱤᱥᱠᱩᱴ ᱜᱮᱨ ᱥᱮᱠᱮᱱᱰ ᱯᱨᱟᱭᱤᱡᱽ ᱠᱤᱨᱚᱱᱭᱚ ᱦᱟᱸᱥᱫᱟ᱾ ᱠᱤᱨᱚᱱᱭᱚ ᱦᱟᱸᱥᱫᱟ ᱥᱮᱠᱮᱱᱰ ᱯᱨᱟᱭᱤᱡᱽ ᱵᱤᱥᱠᱩᱴ ᱜᱮᱨ᱾ ᱫᱷᱚᱱᱩ ᱵᱟᱹᱵᱩ, ᱟᱹᱰᱤ ᱟᱹᱰᱤ ᱥᱟᱨᱦᱟᱣ᱾ Junior 50 meter girls, ᱠᱟᱹᱨᱢᱤ ᱵᱟᱥᱠᱮ᱾ ᱱᱚᱣᱟ ᱫᱚᱠᱚ ᱞᱤᱧ ᱱᱮᱦᱚᱨ ᱠᱤᱱᱟ᱾ ᱥᱩᱱᱤᱞ ᱵᱟᱹᱵᱩ, ᱡᱟᱦᱟᱸᱭ ᱠᱤ ᱮᱥᱮᱥ ᱚᱯᱷᱤᱥ ᱥᱮᱠᱨᱮᱴᱟᱨᱤ ᱦᱮᱱᱟᱜ ᱠᱤᱱᱟ, ᱩᱱᱠᱤᱱ ᱠᱤᱱ ᱧᱟᱢᱟ᱾ ᱥᱮᱠᱮᱱᱰ ᱯᱨᱟᱭᱤᱡᱽ ᱥᱣᱟᱜᱚᱛᱤᱠᱟ ᱵᱮᱥᱨᱟ᱾ ᱱᱩᱠᱤᱱ ᱫᱚ ᱥᱚᱧᱡᱚᱭ ᱵᱟᱵᱩ ᱛᱟᱹᱠᱤᱱ ᱟᱹᱫᱤᱵᱟᱹᱥᱤ ᱞᱟᱯᱛᱟᱨ ᱥᱚᱢᱤᱛᱤ ᱨᱮᱱ ᱚᱯᱷᱤᱥ ᱥᱮᱠᱨᱮᱴᱟᱨᱤ᱾ Middle boys, Naitik Hansda. First prize, Naitik Hansda. ᱱᱚᱣᱟ ᱫᱚᱞᱤᱧ ᱞᱟᱹᱭᱟ, ᱱᱮᱦᱚᱨ ᱠᱟᱱᱟᱞᱤᱧ ᱫᱤᱥᱚᱢ ᱡᱟᱭᱜᱟ ᱥᱚᱱᱟ ᱨᱮᱱ ᱱᱟᱭᱠᱮ ᱵᱟᱵᱟ ᱢᱟᱱ ᱢᱩᱱᱟ ᱵᱟᱥᱠᱮ ᱛᱟᱹᱠᱤᱱ ᱱᱚᱣᱟ ᱥᱤᱨᱯᱟᱹ ᱫᱚᱠᱤᱱ ᱪᱟᱞᱟ᱾ ᱱᱚᱭᱛᱤᱠ ᱦᱟᱸᱥᱫᱟ᱾ ᱚᱠᱚᱭ ᱞᱤᱧ ᱦᱟᱛᱟᱣᱮᱭᱟ? ᱪᱟᱹᱞᱩ ᱠᱟᱱᱟ, ᱠᱷᱟᱹᱞᱤ ᱡᱚᱥ ᱠᱟᱜ ᱵᱤᱱ ᱦᱟᱸᱜ᱾ ᱱᱚᱭᱛᱤᱠ ᱦᱟᱸᱥᱫᱟ᱾ ᱱᱚᱭᱛᱤᱠ ᱦᱟᱸᱥᱫᱟ᱾ ᱞᱚᱜᱚᱱ ᱫᱷᱟᱨᱟ ᱵᱤᱱ ᱥᱮᱴᱮᱨᱚᱜᱼᱟ᱾ ᱞᱟᱹᱭ ᱟᱠᱚ ᱡᱟᱦᱟᱸᱭ ᱠᱚ ᱯᱨᱟᱭᱤᱡᱽ ᱠᱚ ᱧᱟᱢ ᱟᱠᱟᱫ ᱱᱚᱛᱮ ᱠᱚ ᱦᱤᱡᱩᱜ ᱢᱟ᱾ ᱡᱟᱦᱟᱸᱭ ᱡᱟᱦᱟᱸᱭ ᱯᱨᱟᱭᱤᱡᱽ ᱵᱚᱱ ᱧᱟᱢ ᱟᱠᱟᱫᱼᱟ, ᱱᱚᱣᱟ ᱥᱩᱨ ᱥᱮᱫ ᱵᱚᱱ ᱦᱤᱡᱩᱜ ᱢᱟ᱾ ᱱᱚᱭᱛᱤᱠ ᱦᱟᱸᱥᱫᱟ᱾ ᱥᱮᱠᱮᱱᱰ ᱯᱨᱟᱭᱤᱡᱽ ᱫᱤᱯᱨᱟᱡᱽ ᱵᱮᱥᱨᱟ, ᱥᱮᱠᱮᱱᱰ ᱯᱨᱟᱭᱤᱡᱽ᱾ ᱫᱤᱥᱚᱢ ᱡᱟᱭᱜᱟ ᱥᱚᱱᱟᱵᱮᱲᱟ ᱱᱟᱭᱠᱮ ᱵᱟᱵᱟ, ᱟᱹᱰᱤ ᱟᱹᱰᱤ ᱥᱟᱨᱦᱟᱣ᱾ ᱞᱮᱰᱤᱡ ᱥᱩᱭᱤᱴ ᱥᱩᱛᱟᱹᱢ ᱛᱟᱯ ᱯᱩᱭᱞᱩ ᱴᱷᱟᱶ ᱠᱤᱱ ᱦᱟᱢᱮᱴ ᱟᱠᱟᱫ ᱥᱚᱵᱤᱛ ᱥᱚᱨᱮᱱ᱾ ᱱᱚᱣᱟ ᱥᱤᱨᱯᱟᱹ ᱫᱚᱠᱤᱱ ᱮᱢᱟ ᱡᱚᱜᱚ ᱯᱟᱨᱥᱮᱛ ᱢᱟᱱ ᱵᱩᱞᱟᱹ ᱴᱩᱰᱩ, ᱡᱚᱜᱚ ᱯᱟᱨᱥᱮᱛ ᱟᱹᱫᱤᱵᱟᱹᱥᱤ ᱞᱟᱠᱪᱟᱨ ᱥᱮᱢᱞᱮᱫ ᱨᱮᱱ ᱡᱚᱜᱚ ᱯᱟᱨᱥᱮᱛ ᱢᱟᱱ ᱵᱩᱞᱟᱹ ᱴᱩᱰᱩ, ᱱᱚᱣᱟ ᱥᱤᱨᱯᱟᱹ ᱫᱚᱵᱤᱱ ᱪᱟᱞᱟ᱾ ᱦᱩᱭᱱᱟ᱾ ᱱᱤᱭᱟᱹ ᱯᱚᱨᱮ ᱥᱮᱠᱮᱱᱰ ᱯᱨᱟᱭᱤᱡᱽ ᱥᱩᱠᱟᱱᱛᱤ ᱴᱩᱰᱩ᱾ ଫଟୋ ଉଠା। ᱢᱤᱰᱤᱞ ᱜᱟᱨᱞᱥ ᱚᱢᱵᱤᱛᱟ ᱵᱮᱥᱨᱟ, ᱚᱢᱵᱤᱛᱟ ᱵᱮᱦᱨᱟ, ᱥᱚᱨᱤ᱾ ᱱᱮᱦᱚᱨ ᱠᱟᱱᱟᱞᱤᱧ ᱟᱹᱫᱤᱵᱟᱹᱥᱤ ᱞᱟᱠᱪᱟᱨ ᱥᱮᱢᱞᱮᱫ ᱢᱟᱬᱛᱮ ᱥᱩᱛᱨᱮᱛ ᱢᱟᱱ ᱢᱟᱨᱥᱟᱞ ᱨᱟᱢ ᱦᱟᱸᱥᱫᱟ ᱱᱚᱣᱟ ᱥᱤᱨᱯᱟᱹ ᱫᱚᱠᱤᱱ ᱪᱟᱞᱟ᱾ ᱟᱹᱫᱤᱵᱟᱹᱥᱤ ᱞᱟᱠᱪᱟᱨ ᱥᱮᱢᱞᱮᱫ ᱨᱮᱱ ᱢᱟᱬᱛᱮ ᱥᱩᱛᱨᱮᱛ ᱱᱤᱭᱟᱹ ᱫᱷᱟᱣ ᱨᱮᱱ ᱢᱟᱨᱥᱟᱞ ᱨᱟᱢ ᱦᱟᱸᱥᱫᱟ ᱱᱚᱣᱟ ᱥᱤᱨᱯᱟᱹ ᱫᱚᱠᱤᱱ ᱪᱟᱞᱮᱜᱼᱟ᱾ ᱯᱚᱨᱮ ᱢᱟᱞᱚᱛᱤ ᱵᱟᱥᱠᱮ᱾ ᱢᱟᱞᱚᱛᱤ ᱵᱟᱥᱠᱮ᱾ ᱢᱟᱨᱥᱟᱞ ᱢᱟ ᱚᱸᱰᱮ ᱜᱮ ᱛᱤᱸᱜᱩ ᱦᱟᱛᱟᱲᱚᱜ ᱵᱤᱱ᱾ ᱛᱷᱟᱭᱚ ᱧᱚᱜᱟ ᱵᱚ᱾ ᱛᱷᱟᱭᱚ ᱠᱚᱢᱚᱜ ᱠᱟᱱᱟ, ᱠᱟᱹᱡ ᱵᱚ ᱡᱳᱨ ᱵᱚᱱ ᱛᱷᱟᱭᱚ ᱧᱚᱜᱟ᱾ ᱥᱮᱠᱮᱱᱰ ᱯᱨᱟᱭᱤᱡᱽ ᱯᱩᱨᱱᱤᱢᱟ ᱢᱟᱨᱰᱤ᱾ Senior girls 100 meter race first prize ᱥᱟᱨᱦᱟᱣ ᱢᱟᱨᱥᱟᱞ ᱵᱟᱹᱵᱩ᱾ ᱥᱚᱵᱤᱛᱟ ᱢᱟᱨᱰᱤ᱾ ᱱᱮᱦᱚᱨ ᱠᱟᱱᱟᱞᱤᱧ ᱟᱹᱫᱤᱵᱟᱹᱥᱤ ᱞᱟᱠᱪᱟᱨ ᱥᱮᱢᱞᱮᱫ ᱨᱮᱱ ᱯᱟᱨᱟᱱᱤᱠ ᱢᱟᱱ ᱥᱚᱵᱤᱛᱟ ᱢᱟᱨᱰᱤ, senior girls 100 meter first prize. Ratnakar ᱵᱮᱥᱨᱟ ᱵᱟᱹᱵᱩ ᱛᱟᱹᱠᱤᱱ ᱱᱚᱣᱟ ᱥᱤᱨᱯᱟᱹ ᱫᱚᱠᱤᱱ ᱪᱟᱞᱟ᱾ ᱨᱚᱛᱱᱟᱠᱚᱨ ᱵᱮᱥᱨᱟ, ᱟᱹᱫᱤᱵᱟᱹᱥᱤ ᱫᱤᱥᱚᱢ ᱡᱟᱨᱜᱟ ᱥᱳᱱᱟᱲᱩᱣᱟ ᱨᱤᱱᱤᱡ ᱯᱟᱨᱟᱱᱤᱠ ᱵᱟᱵᱟ᱾ ᱥᱮᱠᱮᱱᱰ ᱯᱨᱟᱭᱤᱡᱽ ᱛᱟᱭᱱᱚᱢ ᱛᱮ ᱮᱢ ᱯᱮ ᱦᱟᱸᱜ, ᱦᱳᱭ᱾ ᱥᱮᱠᱮᱱᱰ ᱯᱨᱟᱭᱤᱡᱽ ᱪᱤᱱᱢᱚᱭ ᱢᱩᱨᱢᱩ᱾ ᱛᱟᱭᱱᱚᱢ ᱛᱮ ᱮᱢ ᱯᱮ, ᱛᱟᱭᱱᱚᱢ ᱛᱮ᱾ ᱵᱟᱹᱱᱩᱜ ᱠᱚᱣᱟ᱾ ᱟᱨ ᱚᱱᱟ ᱩᱱᱤ ᱪᱮᱫ ᱞᱮᱠᱟ ᱵᱮᱥ ᱵᱩᱡᱷᱟᱹᱣ ᱚᱱᱟ ᱤᱫᱤ ᱠᱟᱛᱮ ᱪᱮᱫ ᱯᱷᱟᱭᱫᱟ? ᱚᱠᱚᱭ ᱠᱚ ᱥᱠᱤᱯ ᱠᱟᱱᱟ ᱠᱚ ᱩᱱᱠᱩ? ᱥᱮᱠᱮᱱᱰ ᱯᱨᱟᱭᱤᱡᱽ ᱯᱟᱪᱮ ᱥᱟᱢ ᱵᱟᱹᱵᱩ, ᱥᱟᱢ ᱵᱟᱹᱵᱩ ᱥᱮᱠᱮᱱᱰ ᱯᱨᱟᱭᱤᱡᱽ᱾ ᱵᱟᱹᱪᱩᱜᱼᱟ, ᱵᱟᱹᱪᱩᱜᱼᱟ᱾ ᱧᱩᱛᱩᱢ ᱛᱮ ᱞᱟᱹᱭ ᱠᱟᱜ ᱵᱤᱱ᱾ ᱡᱟᱦᱟᱸ ᱠᱷᱮᱞᱳᱰ ᱦᱮᱯᱨᱟᱣ ᱦᱩᱭ ᱞᱮᱱᱟ, ᱯᱳᱭᱞᱳ ᱯᱨᱟᱭᱤᱡᱽ ᱧᱟᱢ ᱠᱮᱜᱼᱟ᱾ ᱥᱮᱠᱮᱱᱰ ᱯᱨᱟᱭᱤᱡᱽ ᱡᱚᱠᱷᱚᱱ ᱵᱟᱹᱪᱩᱜ ᱟᱠᱟᱫ ᱠᱤᱱᱟ, ᱚᱱᱟ ᱛᱟᱭᱱᱚᱢ᱾ ᱧᱩᱛᱩᱢ ᱫᱚ ᱞᱟᱹᱭ ᱥᱚᱫᱚᱨ ᱠᱟᱜ ᱵᱤᱱ᱾ ᱪᱤᱱᱢᱚᱭ ᱢᱩᱨᱢᱩ, ᱪᱤᱱᱢᱚᱭ ᱢᱩᱨᱢᱩ᱾ ᱚᱱᱟ ᱵᱟᱨᱭᱟ ᱵᱟᱭ ᱦᱩᱭ ᱠᱟᱱᱟ᱾ ᱥᱟᱢᱤᱨ ᱥᱤᱝ ᱟᱨ ᱥᱟᱢᱤᱨ ᱥᱤᱝ᱾ ᱩᱱᱠᱤᱱ ᱫᱚ ᱵᱟᱝ, ᱵᱟᱹᱪᱩᱜ ᱜᱮᱭᱟ᱾ ᱥᱟᱢᱤᱨ ᱵᱟᱹᱪᱩᱜ᱾ ଅଛନ୍ତି, ଅଛନ୍ତି। ଅଛନ୍ତି। ସିଆଡ଼େ ଅଛନ୍ତି। ଅଛନ୍ତି। ᱟᱯᱮ ᱚᱸᱰᱮ ᱜᱮ ᱛᱤᱸᱜᱩ ᱦᱚᱴᱚᱣᱟᱜ ᱵᱤᱱ, ᱟᱨᱚ ᱥᱤᱨᱯᱟᱹ ᱮᱢᱚᱱ ᱨᱮᱱᱟᱜ ᱦᱮᱱᱟᱜ᱾ ᱦᱮᱸ, ᱵᱟᱵᱚ ᱞᱟᱹᱭ ᱤᱫᱤ ᱢᱟ᱾ ᱟᱪᱪᱷᱟ᱾ ᱚᱸᱰᱮ ᱦᱚᱦᱚᱭ ᱢᱮ, ᱜᱟᱨᱰᱤᱭᱟᱱ ᱠᱚ ᱦᱤᱡᱩᱜ ᱢᱟ᱾ ᱦᱮᱞᱳ᱾ ᱚᱝᱠᱤᱛ ᱚᱱᱩᱨᱟᱜᱽ ᱴᱩᱰᱩ᱾ ᱡᱩᱫᱤ ᱟᱹᱠᱤᱱ ᱵᱟᱹᱪᱩᱜ ᱠᱤᱱᱟ, ᱡᱟᱦᱟᱸᱭ ᱠᱚᱵᱚᱱ ᱵᱟᱲᱟᱭ ᱠᱟᱜ ᱠᱤᱱᱟ, ᱩᱱᱠᱩ ᱵᱚᱱ ᱤᱫᱤ ᱫᱟᱲᱮᱭᱟᱜᱼᱟ᱾ ᱟᱭᱳ ᱵᱟᱵᱟ ᱠᱷᱟᱱ ᱵᱟ᱾ ᱟᱭᱳ ᱦᱚᱸ ᱵᱟᱵᱟ ᱦᱚᱸ ᱦᱩᱭ ᱫᱟᱲᱮᱭᱟᱜᱼᱟ, ᱥᱟᱶᱛᱮ ᱡᱟᱦᱟᱸᱭ ᱵᱚᱱ ᱵᱟᱲᱟᱭ ᱠᱟᱜ ᱠᱤᱱᱟ ᱟᱹᱠᱤᱱ, ᱤᱫᱤ ᱫᱟᱲᱮᱭᱟᱜᱼᱟ ᱵᱚᱱ ᱯᱨᱟᱭᱤᱡᱽ᱾ ᱪᱮᱫᱟᱜ ᱥᱮ ᱚᱠᱛᱚ ᱯᱚᱞᱚᱢ ᱤᱫᱤᱜ ᱠᱟᱱᱟ᱾ ᱟᱭᱳ ᱦᱚᱸ ᱵᱚᱱ ᱤᱫᱤ ᱫᱟᱲᱮᱭᱟᱜᱼᱟ, ᱵᱟᱵᱟ ᱦᱚᱸ ᱵᱚᱱ ᱤᱫᱤ ᱫᱟᱲᱮᱭᱟᱜᱼᱟ, ᱪᱮᱫ ᱚᱥᱩᱵᱤᱫᱷᱟ ᱵᱟᱝ᱾ ᱛᱮᱧᱟᱝ, ᱟᱨ ᱱᱚᱝᱠᱟ ᱠᱟᱛᱷᱟ, ᱟᱨ ᱜᱤᱫᱽᱨᱟᱹ ᱡᱟᱦᱟᱸ ᱞᱮᱠᱟ ᱠᱚ ᱤᱫᱤᱭᱟ ᱠᱚ, ᱚᱱᱟ ᱠᱩᱥᱤ ᱠᱚ ᱵᱩᱡᱷᱟᱹᱣᱟ, ᱟᱞᱮ ᱤᱫᱤ ᱞᱮᱠᱷᱟᱱ ᱚᱱᱟ ᱠᱩᱥᱤ ᱠᱚ ᱵᱩᱡᱷᱟᱹᱣᱟ᱾ ᱟᱫᱚ ᱚᱠᱛᱚ ବହୁତ କମ୍ ଥିଲେ ନା କଣ? ᱟᱠᱚ ᱜᱨᱩᱯ ᱥᱟᱶᱛᱮ, ᱴᱤᱢ ᱞᱤᱰᱟᱨ ᱥᱟᱶᱛᱮ ᱜᱨᱩᱯ ᱠᱚ ᱦᱤᱡᱩᱜᱼᱟ ᱟᱨ ᱱᱚᱰᱮ ᱠᱷᱚᱱ ᱥᱤᱨᱯᱟᱹ ᱠᱚ ᱤᱫᱤᱭᱟ᱾ ᱥᱩᱱᱩᱢ ᱯᱤᱴᱷᱟᱹ᱾ ᱢᱟ ᱠᱟᱹᱡ ᱵᱚ ᱛᱤ ᱛᱷᱟᱭᱚ ᱧᱚᱜ ᱠᱚᱣᱟ᱾ ᱛᱤ ᱛᱷᱟᱭᱚ ᱛᱮᱵᱚ ᱥᱟᱨᱦᱟᱣ ᱧᱚᱜ ᱠᱚᱣᱟ᱾ ᱛᱤ ᱛᱷᱟᱭᱚ ᱛᱮᱵᱚ ᱥᱟᱨᱦᱟᱣ ᱧᱚᱜ ᱠᱚᱣᱟ᱾ ᱥᱟᱨᱦᱟᱣ ᱧᱚᱜ ᱟᱵᱚᱱ᱾ ᱛᱷᱟᱭᱚ ᱠᱟᱛᱮ ᱵᱚᱱ ᱥᱟᱨᱦᱟᱣ ᱧᱚᱜ ᱠᱚᱣᱟ᱾ ᱦᱮᱸ᱾ ᱡᱳᱨ ᱧᱚᱜ ᱛᱤ ᱛᱷᱟᱭᱚ ᱠᱚᱢᱚᱜ ᱠᱟᱱᱟ, ᱡᱳᱨ ᱛᱤ ᱛᱷᱟᱭᱚ ᱢᱟ, ᱦᱚᱸ᱾ ᱛᱤ ᱛᱷᱟᱭᱚ ᱨᱮ ᱛᱟᱦᱮᱱ ᱢᱟ᱾ ᱜᱚᱢᱠᱮ ᱯᱚᱫᱽᱢᱚ ᱵᱩᱫᱷᱤᱨᱟᱢ ᱥᱚᱨᱮᱱ ᱛᱟᱹᱠᱤᱱ, ᱟᱹᱠᱤᱱᱟᱜ ᱥᱤᱴ ᱠᱟᱱᱟ ᱢᱤᱫᱴᱟᱝ᱾ ᱱᱤᱛᱚᱜ ᱫᱚ ᱡᱩᱣᱟᱹᱱ ᱠᱚᱲᱟ 100 ᱢᱤᱴᱟᱨ ᱫᱟᱹᱲ ᱨᱮ ᱪᱟᱢᱯᱤᱭᱟᱱ ᱵᱟᱝ ᱯᱩᱭᱞᱩ ᱠᱟᱱᱟ ᱠᱤᱱ ᱚᱝᱠᱤᱛ ᱚᱱᱩᱨᱟᱜᱽ ᱴᱩᱰᱩ, ᱩᱰᱤᱥᱟ ᱨᱮ ᱦᱮᱡ ᱠᱟᱛᱮ ᱥᱤᱨᱯᱟᱹ ᱵᱤᱱ ᱤᱫᱤᱭᱟ᱾ ᱥᱯᱳᱨᱴᱥ ᱥᱮᱠᱨᱮᱴᱟᱨᱤ ᱥᱟᱢ ᱵᱟᱹᱵᱩ ᱛᱟᱹᱠᱤᱱ ᱱᱚᱣᱟ ᱫᱚᱠᱤᱱ ᱪᱟᱞᱟ᱾ ᱵᱷᱮᱨᱤ ᱜᱩᱰ᱾ ᱠᱞᱟᱯ ᱠᱚᱨᱚ, ᱠᱞᱟᱯ ᱠᱚᱨᱚ᱾ ᱭᱮ ᱵᱟᱵᱩ᱾ ᱵᱟᱹᱵᱩ, ᱟᱹᱰᱤ ᱥᱟᱨᱦᱟᱣ᱾ ᱱᱤᱛᱚᱜ ᱫᱚ ᱫᱩᱵᱨᱟᱡᱽ ᱵᱟᱹᱵᱩ, ᱟᱹᱫᱤᱵᱟᱹᱥᱤ ᱞᱟᱠᱪᱟᱨ ᱥᱚᱢᱢᱮᱞᱚᱱ ᱨᱤᱱᱤᱡ ᱞᱟᱠᱪᱟᱨ ᱥᱩᱛᱨᱮᱛ ᱢᱟᱱ ᱫᱩᱵᱨᱟᱡᱽ ᱢᱟᱨᱰᱤ ᱥᱤᱨᱯᱟᱹ ᱠᱤᱱ ᱪᱟᱞᱟ᱾ ᱟᱥᱚ, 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 ᱯᱟᱴᱮ, ᱯᱟᱴᱮ, ᱯᱟᱴᱮ᱾ ᱦᱮᱸ, ᱟᱯᱚ᱾ ᱪᱚᱞᱚ, ᱟᱥᱚ, ᱟᱥᱚ᱾ ᱟᱪᱪᱷᱟ, ᱟᱪᱪᱷᱟ, ᱴᱤᱯᱷᱤᱱ, ᱴᱤᱯᱷᱤᱱ᱾ ᱟᱪᱪᱷᱟ, ᱟᱥᱚ᱾ ᱯᱟᱨᱚᱢ ᱢᱮ, ᱯᱟᱨᱚᱢ ᱢᱮ, ᱜᱟᱹᱰᱤ, ᱜᱟᱹᱰᱤ ᱵᱤᱱ᱾ ᱫᱩᱵᱨᱟᱡᱽ ᱵᱟᱹᱵᱩ, ᱟᱹᱰᱤ ᱟᱹᱰᱤ ᱥᱟᱨᱦᱟᱣ᱾ ᱱᱤᱛᱚᱜ ᱞᱤᱧ ᱱᱮᱦᱚᱨ ᱠᱟᱱᱟ ᱡᱚᱜᱚ ᱞᱟᱠᱪᱟᱨ ᱥᱩᱛᱨᱮᱛ ᱠᱟᱨᱛᱤᱠ ᱵᱮᱥᱨᱟ, ᱠᱟᱨᱛᱤᱠ ᱪᱚᱱᱫᱨᱚ ᱵᱮᱥᱨᱟ, ᱠᱟᱨᱛᱤᱠ ᱪᱚᱱᱫᱨᱚ ᱵᱮᱥᱨᱟ, ᱡᱚᱜᱚ ᱞᱟᱠᱪᱟᱨ ᱥᱩᱛᱨᱮᱛ, ᱱᱚᱛᱮ ᱦᱮᱡ ᱠᱟᱛᱮ ᱥᱤᱨᱯᱟᱹ ᱵᱤᱱ ᱪᱟᱞᱟ᱾ ᱱᱩᱠᱩ ᱠᱟᱹᱴᱤᱡ ᱠᱟᱹᱴᱤᱡ ᱵᱟᱹᱵᱩ, ᱵᱤᱴᱤ ᱠᱚ, ᱵᱟᱹᱵᱩ ᱠᱚ᱾ ᱡᱚᱜᱚ ᱞᱟᱠᱪᱟᱨ ᱥᱩᱛᱨᱮᱛ, ᱟᱹᱫᱤᱵᱟᱹᱥᱤ ᱞᱟᱠᱪᱟᱨ ᱥᱚᱢᱢᱮᱞᱚᱱ ᱨᱮ᱾ ᱪᱟᱵᱟᱭᱮᱱᱟ ᱠᱚ᱾ ᱪᱟᱵᱟᱭᱮᱱᱟ ᱠᱚ᱾ ᱢᱟᱢᱟ, ᱢᱩ ᱥᱳᱭᱮᱴᱟᱨ ᱠᱷᱚᱱ᱾ ᱟᱪᱪᱷᱟ, ᱟᱨ ᱚᱠᱚᱭ ᱜᱤᱫᱽᱨᱟᱹ ᱠᱚ ᱞᱟᱡᱟᱣ ᱫᱚ ᱚᱠᱚᱭ ᱠᱟᱱᱟ, ᱠᱩᱞᱤ ᱠᱚᱢ᱾ ᱦᱳᱭ, ᱚᱱᱟ ᱞᱟᱹᱭ ᱵᱤᱱ, ᱞᱟᱹᱭ ᱵᱤᱱ᱾ ᱟᱨ ᱡᱟᱦᱟᱸᱭ ᱚᱠᱚᱭ ᱠᱚ ᱜᱤᱫᱽᱨᱟᱹ ᱵᱟᱵᱚᱱ ᱧᱟᱢ ᱟᱠᱟᱫ ᱠᱷᱟᱱ ᱠᱚᱱᱥᱳᱞᱮᱥᱚᱱ ᱯᱨᱟᱭᱤᱡᱽ ᱚᱸᱰᱮ ᱦᱮᱡ ᱠᱟᱛᱮ ᱵᱚᱱ ᱫᱟᱲᱮᱭᱟᱜᱼᱟ᱾ ᱚᱠᱛᱚ ᱵᱟᱝ ᱯᱟᱨᱚᱢ ᱦᱚᱪᱚ ᱠᱟᱛᱮ ᱩᱰᱤ ᱩᱥᱟᱹᱨᱟ᱾ ᱢᱟᱥᱟᱞᱤ ᱜᱤᱫᱽᱨᱟᱹ ᱵᱟᱭ ᱦᱮᱡ ᱠᱟᱱᱟ, ᱢᱟᱥᱟᱞᱤ ᱜᱤᱫᱽᱨᱟᱹ᱾ ᱡᱟᱦᱟᱸᱭ ᱜᱤᱫᱽᱨᱟᱹ ᱯᱨᱟᱭᱤᱡᱽ ᱵᱟᱭ ᱧᱟᱢ ᱟᱠᱟᱫ ᱟᱨ ᱱᱚᱣᱟ ᱠᱚᱱᱥᱳᱞᱮᱥᱚᱱ ᱯᱨᱟᱭᱤᱡᱽ ᱵᱟᱭ ᱧᱟᱢ ᱟᱠᱟᱫ, ᱦᱮᱡ ᱠᱟᱛᱮ ᱩᱰᱤ ᱩᱥᱟᱹᱨᱟ ᱫᱟᱲᱮᱭᱟᱜᱼᱟ᱾ ᱱᱚᱣᱟ ᱥᱤᱨᱯᱟᱹ ᱫᱚᱵᱤᱱ ᱪᱟᱞᱟ ᱟᱵᱚ ᱴᱨᱮᱡᱟᱨᱟᱨ᱾ ᱵᱟᱹᱵᱩ ᱧᱟᱢ ᱟᱠᱟᱫ ᱯᱨᱟᱭᱤᱡᱽ ᱯᱟᱭ ᱡᱚ᱾ ᱯᱟᱭ ᱡᱚ, ᱛᱚᱢ ᱯᱟᱭ ᱡᱚ ᱯᱨᱟᱭᱤᱡᱽ᱾ ᱦᱚᱸ, ᱧᱟᱢ ᱟᱠᱟᱫ, ᱧᱟᱢ ᱟᱠᱟᱫ, ᱧᱟᱢ ᱟᱠᱟᱫ᱾ ᱧᱟᱢ ᱟᱠᱟᱫ᱾ ᱵᱟᱝ, ᱩᱱᱤ ᱧᱟᱢ ᱟᱠᱟᱫ, ᱩᱱᱤ ᱧᱟᱢ ᱟᱠᱟᱫ᱾ ᱧᱟᱢ ᱟᱠᱟᱫ᱾ ᱧᱟᱢ ᱟᱠᱟᱫ᱾ ᱴᱷᱤᱠ ᱜᱮᱭᱟ ᱛᱚᱵᱮ᱾ ᱡᱩᱫᱤ ᱧᱟᱢ ᱟᱠᱟᱫ ᱠᱚ ᱴᱷᱤᱠ ᱜᱮᱭᱟ, ᱟᱹᱰᱤ ᱜᱮ᱾ ᱡᱩᱫᱤ ᱡᱟᱦᱟᱸᱭ ᱜᱤᱫᱽᱨᱟᱹ ᱠᱚ ᱚᱱᱛᱮ ᱨᱮ ᱦᱮᱱᱟᱜ ᱠᱚᱣᱟ, ᱵᱟᱠᱤ ᱚᱱᱟ ᱥᱟᱶᱛᱮ ᱨᱤᱴᱟᱭᱟᱨᱰ ᱠᱟᱛᱮ ᱨᱮᱦᱚᱸ, ᱤᱱᱟᱹᱜ ᱥᱮᱨᱢᱟ ᱦᱩᱭᱩᱜ ᱠᱟᱱ ᱨᱮᱦᱚᱸ, ᱚᱠᱚᱭᱟᱜ ᱪᱟᱹᱠᱨᱤ ᱛᱟᱦᱮᱸ ᱠᱟᱱ ᱨᱮᱦᱚᱸ, ᱱᱚᱰᱮ ᱮᱠᱴᱤᱵᱷ ᱯᱟᱨᱴᱤᱥᱤᱯᱮᱱᱴ ᱨᱮᱦᱚᱸ ᱵᱟᱵᱚ ᱥᱮᱴᱮᱨ ᱫᱟᱲᱮᱭᱟᱜ ᱠᱟᱱᱟ᱾ ᱮᱠᱷᱟᱱ ᱡᱟᱦᱟᱸ ᱛᱤᱱ ᱨᱮ ᱡᱟᱦᱟᱸ ᱛᱟᱞᱟ ᱨᱮᱦᱚᱸ ᱦᱚᱦᱚ ᱟᱹᱠᱤᱱ ᱨᱮᱦᱚᱸ, ᱮᱠᱮᱱ ᱚᱠᱛᱚ ᱚᱰᱚᱠ ᱠᱟᱛᱮ ᱥᱤᱢᱲᱤ ᱜᱚᱰᱟ ᱠᱷᱚᱱ ᱱᱚᱰᱮ ᱠᱤᱱ ᱥᱮᱴᱮᱨᱚᱜ ᱠᱟᱱᱟ᱾ ᱟᱨ ᱟᱵᱚᱨᱮᱱ ᱡᱚᱛᱚ ᱦᱚᱲ ᱢᱟᱨᱟᱝ ᱵᱚᱭᱦᱟ ᱞᱮᱠᱟ ᱥᱤᱢᱟᱱ ᱵᱷᱟᱵᱚᱫᱟ ᱛᱟᱹᱠᱤᱱ, ᱩᱱᱠᱤᱱ ᱦᱚᱸ ᱟᱹᱫᱤᱵᱟᱹᱥᱤ ᱞᱟᱠᱪᱟᱨ ᱥᱮᱢᱞᱮᱫ, ᱩᱱᱠᱤᱱ ᱴᱷᱮᱱ ᱢᱟ ᱥᱟᱱᱟ ᱩᱲᱤᱭᱟ ᱠᱟᱛᱷᱟ ᱥᱚᱵᱩ ᱵᱚᱞᱮ ᱨᱩᱱᱤ ᱛᱟᱦᱮᱱᱟᱭ᱾ ᱚᱱᱠᱟᱜᱮ ᱩᱱᱠᱤᱱ ᱦᱚᱸ ᱢᱟᱱ ᱜᱚᱰ ᱡᱚᱦᱟᱨ ᱞᱮ ᱪᱟᱞ ᱟᱹᱠᱤᱱ ᱠᱟᱱᱟ᱾ ᱡᱚᱛᱚ ᱦᱚᱲ ᱱᱮᱦᱚᱨ ᱵᱚᱱᱟ ᱛᱷᱩᱢ ᱥᱟᱨᱦᱟᱣ ᱠᱟᱛᱮ ᱵᱚ ᱪᱟᱞ ᱠᱤᱱᱟ ᱛᱮᱦᱮᱧ ᱟᱹᱠᱤᱱ ᱱᱚᱰᱮ ᱯᱨᱮᱡᱮᱱᱴ ᱠᱟᱛᱮ᱾ ᱚᱱᱟ ᱥᱟᱶᱛᱮ ᱟᱵᱚ ᱠᱚ ᱛᱟᱞᱟᱨᱮ ᱰᱤᱡᱤᱮᱢ ᱥᱟᱨ ᱡᱚᱛᱚ ᱵᱮᱲᱟ ᱨᱮ ᱟᱵᱚ ᱥᱟᱞᱟᱜ ᱨᱮᱠᱤᱱ ᱛᱟᱦᱮᱱ ᱠᱟᱱᱟ᱾ ᱥᱤᱢᱟᱱ ᱯᱤᱵᱤ ᱥᱚᱨᱮᱱ ᱥᱟᱨ ᱛᱟᱹᱠᱤᱱ, ᱩᱱᱠᱤᱱ ᱦᱚᱸ ᱛᱮᱦᱮᱧᱟᱜ ᱱᱚᱣᱟ ᱚᱠᱛᱚ ᱮᱢ ᱠᱷᱟᱹᱛᱤᱨ ᱟᱹᱫᱤᱵᱟᱹᱥᱤ ᱞᱟᱠᱪᱟᱨ ᱥᱮᱢᱞᱮᱫ ᱯᱟᱦᱴᱟ ᱠᱷᱚᱱ ᱢᱟᱱ ᱜᱚᱰ ᱡᱚᱦᱟᱨ ᱞᱮ ᱪᱟᱞ ᱠᱮᱜᱼᱟ ᱟᱨ ᱟᱹᱰᱤ ᱥᱟᱨᱦᱟᱣ᱾ ᱟᱨ ᱚᱱᱟ ᱥᱟᱶᱛᱮ ᱡᱟᱦᱟᱸ ᱠᱚ ᱥᱮᱴᱮᱨ ᱞᱮᱱᱟ ᱠᱳᱨᱟᱯᱩᱴ ᱠᱚᱨᱮ ᱠᱷᱚᱱ ᱢᱚᱝᱜᱚᱞ ᱵᱟᱥᱠᱮ ᱜᱚᱢᱠᱮ ᱛᱟᱹᱠᱤᱱ, ᱟᱥᱤᱥᱴᱮᱱᱴ ᱡᱮᱞᱟᱨ, ᱩᱱᱠᱤᱱ ᱦᱚᱸ ᱟᱹᱞᱤᱧᱟᱜ ᱵᱟᱲᱟᱭ ᱠᱷᱚᱱ ᱢᱚᱝᱜᱚᱞ ᱵᱟᱥᱠᱮ ᱜᱚᱢᱠᱮ ᱛᱟᱹᱠᱤᱱ ᱫᱚ ᱡᱟᱦᱟᱸ ᱛᱤᱥ ᱜᱮ ᱟᱹᱫᱤᱵᱟᱹᱥᱤ ᱞᱟᱠᱪᱟᱨ ᱥᱮᱢᱞᱮᱫ ᱥᱚᱱᱟᱵᱮᱲᱟ ᱡᱟᱦᱟᱱᱟᱜ ᱯᱨᱳᱜᱨᱟᱢ ᱠᱚᱨᱮ, ᱥᱚᱨᱦᱟᱭ, ᱵᱟᱦᱟ, ᱡᱚᱛᱚᱣᱟᱜ ᱨᱮᱜᱮ ᱥᱮᱴᱮᱨᱚᱜ ᱠᱟᱱᱟ᱾ ᱩᱱᱠᱤᱱ ᱦᱚᱸ ᱟᱞᱮ ᱯᱟᱦᱴᱟ ᱠᱷᱚᱱ, ᱥᱚᱱᱟᱵᱮᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞ ᱟᱹᱠᱤᱱ ᱠᱟᱱᱟ᱾ ᱟᱨ ᱚᱱᱟ ᱥᱟᱶᱛᱮ ᱡᱟᱦᱟᱸ ᱜᱮ ᱥᱚᱱᱟᱵᱮᱲᱟ ᱫᱟᱢᱚᱱᱡᱩᱨᱤ, ᱟᱨ ᱛᱤᱱᱟᱹᱜ ᱜᱟᱱᱤᱧ ᱵᱟᱲᱟᱭ ᱠᱮᱜᱼᱟ, ᱱᱚᱵᱚᱨᱚᱝᱯᱩᱨ ᱯᱟᱦᱴᱟ ᱠᱷᱚᱱ ᱦᱚᱸ ᱛᱤᱱᱟᱹᱜ ᱜᱟᱱ ᱠᱚ ᱥᱮᱴᱮᱨ ᱞᱮᱱᱟ ᱛᱟᱵᱚ, ᱱᱚᱵᱚᱨᱚᱝᱯᱩᱨ ᱯᱟᱦᱴᱟ ᱠᱷᱚᱱ ᱡᱟᱦᱟᱸ ᱠᱚ ᱥᱮᱴᱮᱨ ᱞᱮᱱᱟ, ᱩᱱᱠᱩ ᱦᱚᱸ ᱟᱹᱰᱤ ᱟᱹᱰᱤ ᱥᱟᱨᱦᱟᱣ ᱥᱟᱶᱛᱮ ᱢᱟᱱ ᱜᱚᱰ ᱡᱚᱦᱟᱨ ᱞᱤᱧ ᱪᱟᱞ ᱟᱠᱚ ᱠᱟᱱᱟ, ᱡᱟᱦᱟᱸ ᱟᱠᱚᱣᱟᱜ ᱚᱠᱛᱚ ᱩᱱᱟᱹᱜ ᱡᱷᱟᱹᱞ ᱠᱷᱚᱱ ᱦᱮᱡ ᱠᱟᱛᱮ ᱱᱚᱰᱮ ᱠᱚ ᱥᱮᱴᱮᱨ ᱟᱠᱟᱱᱟ᱾ ᱠᱤᱱᱛᱩ ᱟᱨ ᱢᱤᱫᱴᱮᱱ ᱤᱧ ᱱᱮᱦᱚᱨ ᱠᱚᱣᱟ, ᱩᱱᱠᱩ ᱫᱚ ᱵᱟᱦᱟ ᱯᱟᱨᱟᱵᱽ 1 ᱢᱟᱨᱪ ᱦᱤᱡᱩᱜᱼᱟ, ᱩᱱ ᱡᱚᱦᱚᱜ ᱚᱱᱟ ᱢᱟᱲᱟᱝ ᱦᱤᱞᱳᱜ ᱨᱮ ᱥᱮᱴᱮᱨ ᱫᱚᱨᱠᱟᱨ᱾ 1 ᱢᱟᱨᱪ ᱫᱚ ᱥᱚᱱᱰᱮ ᱠᱟᱱᱟ, ᱥᱚᱱᱤᱵᱟᱨ ᱦᱤᱞᱳᱜ ᱠᱚ ᱥᱮᱴᱮᱨᱚᱜᱼᱟ ᱢᱮᱱᱛᱮ ᱟᱹᱫᱤᱵᱟᱹᱥᱤ ᱞᱟᱠᱪᱟᱨ ᱥᱮᱢᱞᱮᱫ ᱟᱨ ᱫᱤᱥᱚᱢ ᱡᱟᱦᱮᱨ ᱜᱟᱲ ᱥᱩᱱᱟᱵᱮᱲᱟ ᱩᱱᱠᱩ ᱴᱷᱮᱱ ᱟᱸᱥ ᱮ ᱫᱚᱦᱚᱭᱮᱫᱼᱟ ᱱᱚᱵᱚᱨᱚᱝᱯᱩᱨ ᱯᱟᱦᱴᱟ ᱠᱷᱚᱱ᱾ ᱟᱨ ᱚᱱᱟ ᱥᱟᱶᱛᱮ ᱡᱟᱣ ᱟᱵᱚ ᱠᱚ ᱛᱟᱞᱟᱨᱮ ᱯᱟᱞᱴᱟ ᱥᱤᱝ ᱜᱚᱢᱠᱮ ᱛᱟᱹᱠᱤᱱ, ᱩᱱᱠᱤᱱ ᱦᱚᱸ ᱚᱠᱛᱚ ᱠᱟᱛᱮ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱩᱱᱠᱤᱱ ᱦᱚᱸ ᱟᱞᱮ ᱯᱟᱦᱴᱟ ᱠᱷᱚᱱ ᱥᱟᱭ ᱥᱟᱭ ᱜᱚᱰ ᱡᱚᱦᱟᱨ ᱞᱮ ᱪᱟᱞ ᱠᱮᱫᱟ᱾ ᱱᱤᱛᱚᱝ ᱡᱚᱛᱚ ᱦᱚᱲ ᱱᱩᱱᱟᱹᱜ ᱚᱠᱛᱚ ᱮᱢ ᱠᱟᱛᱮ ᱱᱚᱰᱮ ᱵᱚ ᱟᱨ ᱟᱵᱚᱣᱟᱜ ᱫᱟᱲᱮ ᱮᱢ ᱠᱟᱛᱮ ᱱᱚᱰᱮ ᱵᱚ ᱥᱮᱴᱮᱨ ᱟᱠᱟᱱᱟ, ᱚᱱᱟᱛᱮ ᱟᱹᱫᱤᱵᱟᱹᱥᱤ ᱞᱟᱠᱪᱟᱨ ᱥᱮᱢᱞᱮᱫ ᱯᱟᱦᱴᱟ ᱠᱷᱚᱱ ᱡᱚᱛᱚ ᱦᱚᱲ ᱥᱟᱭ ᱥᱟᱭ ᱜᱚᱰ ᱡᱚᱦᱟᱨ ᱥᱟᱶᱛᱮ ᱛᱮᱦᱮᱧᱟᱜ ᱱᱚᱣᱟ